ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱠᱚ ᱡᱤᱥᱩ ᱢᱟᱨᱟᱝ ᱡᱟᱭ ᱢᱟᱥᱤ ᱠᱤ᱾ ᱱᱚᱣᱟ ᱟᱞᱯᱷᱟ ᱟᱨ ᱳᱢᱮᱜᱟ ᱥᱚᱢᱵᱟᱫ, ᱱᱚᱣᱟ ᱠᱚᱭᱡᱚᱝ ᱴᱤᱢ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱤᱥᱚᱨ ᱵᱟᱵᱟ ᱱᱚᱣᱟ ᱟᱭᱟᱜ ᱠᱟᱛᱷᱟ ᱟᱸᱡᱚᱢ ᱞᱟᱹᱜᱤᱫ ᱢᱤᱫᱴᱮᱡ ᱟᱹᱛ ᱟᱨ ᱚᱠᱛᱮ ᱮᱢ ᱠᱟᱱᱟ, ᱚᱱᱟ ᱤᱭᱟᱹᱛᱮ ᱢᱚᱱ ᱚᱱᱛᱚᱨ ᱠᱷᱚᱡ ᱩᱱᱤᱭᱟᱜ ᱥᱟᱨᱦᱟᱣ ᱟᱨ ᱥᱟᱵᱟᱥᱤ ᱦᱩᱭᱩᱜ᱾ ᱱᱚᱜᱼᱚᱭ ᱱᱤᱛᱮᱢ ᱧᱮᱞᱮᱫ ᱠᱟᱱ ᱢᱤᱫᱴᱮᱡ 5 ᱢᱤᱱᱤᱴ ᱥᱮ 8 ᱢᱤᱱᱤᱴ ᱨᱮᱭᱟᱜ ᱚᱠᱟ ᱵᱷᱤᱰᱤᱭᱳ ᱠᱟᱱ, ᱥᱟᱹᱨᱤᱜᱮ ᱤᱥᱚᱨᱟᱜ ᱠᱟᱛᱷᱟ ᱱᱚᱣᱟ ᱨᱮ ᱥᱮᱞᱮᱫ ᱢᱮᱱᱟᱜᱼᱟ᱾ ᱟᱨ ᱱᱚᱣᱟ ᱠᱟᱛᱷᱟ ᱟᱢᱟᱜ ᱢᱚᱱ ᱚᱱᱛᱚᱨ ᱡᱷᱤᱡ ᱠᱟᱛᱮ, ᱢᱚᱱᱮ ᱞᱟᱜᱟᱣ ᱠᱟᱛᱮ ᱡᱩᱫᱤᱢ ᱧᱮᱞ ᱞᱮᱠᱷᱟᱡ, ᱥᱟᱹᱨᱤᱜᱮ ᱢᱤᱫᱴᱮᱡ ᱪᱮᱪᱮᱫᱟᱜ ᱟᱢᱟᱜ ᱡᱤᱭᱚᱱ ᱨᱮᱢ ᱧᱟᱢᱟ᱾ ᱟᱨ ᱚᱱᱟ ᱦᱚᱛᱮ ᱛᱮ ᱟᱢᱟᱜ ᱡᱤᱭᱚᱱ ᱨᱮ ᱢᱟᱨᱟᱝ ᱵᱷᱚᱨ ᱟᱨ ᱥᱟᱹᱦᱟᱹᱭ ᱤᱥᱚᱨᱟᱜ ᱜᱩᱱ ᱟᱨ ᱤᱥᱚᱨᱟᱜ ᱫᱩᱞᱟᱹᱲ ᱵᱟᱵᱚᱛ ᱨᱮ ᱟᱢᱮᱢ ᱟᱴᱠᱟᱨ ᱫᱟᱲᱮᱭᱟᱜᱼᱟ ᱥᱮᱢ ᱪᱮᱫᱟ᱾ ᱟᱨ ᱱᱚᱣᱟ ᱫᱷᱟᱹᱨᱛᱤ ᱛᱟᱲᱟᱢ ᱴᱩᱰᱟᱹᱝ ᱞᱟᱹᱜᱤᱫ ᱮᱢ ᱥᱚᱱᱛᱚᱨᱚᱜᱼᱟ᱾ ᱟᱢ ᱨᱮ ᱢᱤᱫᱴᱮᱱ ᱮᱣᱟᱨᱱᱮᱥ ᱦᱤᱡᱩᱜᱼᱟ, ᱟᱢ ᱨᱮ ᱢᱤᱫᱴᱮᱡ ᱥᱚᱱᱛᱚᱨ ᱦᱤᱡᱩᱜᱼᱟ ᱟᱨ ᱞᱟᱦᱟ ᱥᱮᱫ ᱞᱟᱦᱟᱜ ᱞᱟᱹᱜᱤᱫ ᱫᱤᱞ ᱟᱨ ᱫᱟᱲᱮᱢ ᱧᱟᱢᱟ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱱᱚᱣᱟ ᱪᱮᱱᱮᱞ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ᱾ ᱟᱨ ᱚᱱᱮ ᱵᱮᱞ ᱟᱭᱠᱚᱱ ᱵᱟᱴᱚᱱ ᱢᱮᱱᱟᱜ, ᱚᱱᱟ ᱫᱚ ᱚᱞ ᱨᱮ ᱥᱮᱞᱮᱠᱴ ᱛᱟᱢ, ᱡᱮᱢᱚᱱ ᱡᱚᱛᱚ ᱵᱷᱤᱰᱤᱭᱳ ᱟᱢᱮᱢ ᱧᱟᱢ᱾ ᱟᱨ ᱚᱱᱟ ᱠᱚ ᱵᱷᱤᱰᱤᱭᱳ ᱧᱮᱞ ᱠᱟᱛᱮ ᱟᱢᱮᱢ ᱵᱩᱡᱷᱟᱹᱣ, ᱟᱢᱮᱢ ᱵᱟᱰᱟᱭ, ᱟᱨ ᱜᱷᱟᱨᱚᱸᱡᱽ ᱨᱮ ᱡᱚᱛᱚ ᱦᱚᱲ ᱫᱩᱲᱩᱵ ᱠᱟᱛᱮ ᱠᱚᱭᱡᱚᱝ ᱨᱮᱭᱟᱜ ᱢᱚᱱᱮ ᱡᱚᱝ ᱦᱤᱡᱩᱜ ᱛᱟᱯᱮ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱤᱥᱚᱨᱟᱜ ᱜᱩᱱ ᱢᱟᱱᱟᱣ, ᱰᱚᱵᱚᱜ ᱡᱚᱦᱟᱨ ᱟᱨ ᱥᱟᱨᱦᱟᱣ ᱦᱩᱭᱩᱜ ᱛᱟᱭ ᱵᱟᱲᱮ᱾ ᱪᱮᱫᱟᱜ ᱛᱮ ᱟᱹᱛ ᱟᱨ ᱚᱠᱛᱮ ᱠᱚ ᱮᱢᱟᱵᱚᱱ ᱠᱟᱱᱟ, ᱟᱭᱟᱜ ᱠᱟᱛᱷᱟ ᱠᱚᱛᱮ ᱟᱹᱭᱩᱨᱮᱫ ᱵᱚᱱ ᱠᱟᱱᱟ, ᱫᱩᱞᱟᱹᱲᱮᱫ ᱵᱚᱱ ᱠᱟᱱᱟᱭ᱾ ᱟᱫᱚ ᱛᱤᱦᱤᱧ ᱟᱵᱚᱣᱟᱜ ᱫᱟᱹᱭᱤᱠ ᱠᱟᱱᱟ ᱩᱱᱤᱭᱟᱜ ᱠᱟᱛᱷᱟ ᱠᱚ᱾ ᱪᱮᱫᱟᱜ ᱛᱮ ᱮᱛᱚᱦᱚᱵ ᱨᱮᱫᱚ ᱠᱟᱛᱷᱟ ᱛᱮᱫ ᱛᱟᱦᱮᱸ ᱠᱟᱱᱟ, ᱟᱨ ᱩᱱᱤ ᱠᱟᱛᱷᱟ ᱛᱮᱫ ᱜᱮ ᱤᱥᱚᱨ ᱫᱚ ᱠᱟᱱᱟᱭ, ᱟᱨ ᱠᱟᱛᱷᱟ ᱛᱮᱫ ᱛᱩᱞᱩᱡ ᱤᱥᱚᱨᱮ ᱛᱟᱦᱮᱸ ᱠᱟᱱᱟ᱾ ᱟᱫᱚ ᱛᱤᱦᱤᱧ ᱱᱚᱣᱟ ᱢᱚᱛᱞᱚᱵ ᱵᱩᱡᱷᱟᱹᱣ ᱦᱩᱭᱩᱜᱼᱟ᱾ ᱛᱚᱵᱮ ᱥᱚᱱᱚᱛ ᱥᱚᱥᱛᱚᱨ ᱯᱩᱛᱷᱤ ᱚᱠᱟ ᱥᱚᱱᱚᱛ ᱠᱟᱛᱷᱟ ᱟᱵᱚ ᱵᱚᱱ ᱟᱸᱡᱚᱢᱮᱫ ᱠᱟᱱᱟ, ᱚᱱᱟ ᱛᱩᱞᱩᱡ ᱜᱮ ᱥᱚᱢᱞᱤᱯᱛ, ᱚᱱᱟ ᱛᱩᱞᱩᱡ ᱜᱮ ᱢᱤᱫ ᱟᱠᱟᱱ, ᱚᱱᱟ ᱛᱩᱞᱩᱡ ᱜᱮ ᱢᱤᱞᱟᱹᱣ ᱟᱠᱟᱱ ᱤᱥᱚᱨ ᱫᱚ ᱢᱮᱱᱟᱭᱟ᱾ ᱢᱮᱛᱟᱜ ᱢᱮ, ᱚᱠᱚᱭ ᱢᱚᱱ ᱚᱱᱛᱚᱨ ᱨᱮ ᱤᱥᱚᱨᱟᱜ ᱠᱟᱛᱷᱟ ᱢᱮᱱᱟᱜ, ᱤᱥᱚᱨᱟᱜ ᱠᱟᱛᱷᱟ ᱢᱮᱱᱟᱜ ᱥᱮ ᱫᱚᱦᱚ ᱠᱟᱜᱼᱟ, ᱚᱸᱰᱮ ᱜᱮ ᱤᱥᱚᱨ ᱫᱚ ᱢᱮᱱᱟᱭᱟ᱾ ᱛᱤᱦᱤᱧ ᱫᱚ ᱤᱥᱚᱨ ᱦᱟᱸᱰᱮ ᱱᱟᱸᱰᱮᱢ ᱥᱮᱸᱫᱽᱨᱟᱭ ᱠᱷᱟᱡ ᱵᱟᱭ ᱧᱟᱢᱚᱜᱼᱟ᱾ ᱤᱥᱚᱨᱮ ᱢᱮᱱᱫᱟ, ᱟᱢᱟᱜ ᱦᱚᱲᱢᱚ ᱦᱟᱹᱴᱤᱧ ᱫᱚ ᱤᱧᱟᱹᱜ ᱛᱟᱦᱮᱱ ᱞᱟᱹᱜᱤᱫ ᱢᱚᱱᱫᱤᱨ ᱠᱟᱱᱟ, ᱥᱚᱱᱚᱛ ᱴᱷᱟᱹᱭ ᱠᱟᱱᱟ, ᱚᱸᱰᱮ ᱤᱧᱤᱧ ᱛᱟᱦᱮᱱ ᱠᱟᱱᱟ᱾ ᱟᱫᱚ ᱛᱤᱦᱤᱧ ᱚᱱᱟ ᱦᱚᱸ ᱵᱩᱡᱷᱟᱹᱣ ᱦᱩᱭᱩᱜ ᱛᱟᱢᱟ, ᱟᱢ ᱱᱚᱣᱟ ᱦᱚᱲᱢᱚ ᱢᱚᱱᱫᱤᱨ ᱪᱮᱫ ᱞᱮᱠᱟ ᱥᱟᱯᱷᱟ ᱫᱚᱦᱚᱭ ᱦᱩᱭᱩᱜᱼᱟ, ᱪᱮᱫ ᱞᱮᱠᱟ ᱢᱚᱡᱽ ᱫᱚᱦᱚᱭ ᱦᱩᱭᱩᱜᱼᱟ, ᱪᱮᱫ ᱞᱮᱠᱟ ᱥᱚᱱᱚᱛ ᱫᱚᱦᱚᱭ ᱦᱩᱭᱩᱜᱼᱟ, ᱡᱮᱢᱚᱱ ᱤᱥᱚᱨ ᱱᱚᱰᱮ ᱨᱟᱡᱽ ᱟᱠᱟᱱᱮ ᱛᱟᱦᱮᱱ ᱟᱨ ᱛᱤᱨᱮ ᱡᱩᱜᱮ ᱡᱮᱢᱚᱱ ᱱᱚᱣᱟ ᱫᱷᱟᱹᱨᱛᱤ ᱛᱟᱲᱟᱢ ᱴᱩᱰᱟᱹᱝ ᱞᱟᱹᱜᱤᱫ ᱟᱵᱚᱭ ᱜᱚᱲᱚ ᱟᱵᱚᱱ᱾ ᱫᱮᱞᱟ ᱵᱟᱭᱵᱮᱞ ᱠᱷᱚᱱ ᱢᱤᱫᱴᱮᱡ ᱯᱟᱴ ᱵᱚᱱ ᱯᱟᱲᱦᱟᱣᱟ, ᱟᱨ ᱚᱱᱟ ᱫᱚᱵᱚᱱ ᱧᱟᱢᱟ ᱰᱤᱭᱩᱴᱮᱨᱳᱱᱚᱢᱤ 31 ᱦᱟᱹᱴᱤᱧ ᱟᱨ ᱯᱟᱲᱦᱟᱣ ᱛᱮᱫᱚ 6 ᱠᱟᱹᱞᱤ᱾ ᱦᱤᱱᱫᱤ ᱛᱮ ᱱᱚᱝᱠᱟ ᱚᱞ ᱠᱟᱱᱟ, "तू हियाव बाँध और दृढ़ हो जा, उनसे मत डर और न भयभीत हो, क्योंकि तेरे संग चलने वाला तेरा परमेश्वर यहोवा हूँ।" ᱫᱩᱞᱟᱹᱲᱤᱭᱟᱹ ᱵᱚᱭᱦᱟ ᱢᱤᱥᱨᱟ ᱠᱚ, ᱛᱤᱦᱤᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚ ᱵᱚᱱ ᱵᱚᱛᱚᱨᱚᱜ ᱠᱟᱱᱟ᱾ ᱟᱭᱢᱟ ᱡᱤᱱᱤᱥ ᱨᱮᱭᱟᱜ ᱵᱚᱛᱚᱨ ᱢᱮᱱᱟᱜᱼᱟ ᱛᱤᱦᱤᱧ᱾ ᱟᱨ ᱢᱮᱛᱟᱜ ᱢᱮ ᱪᱮᱫ ᱠᱚ ᱨᱮᱭᱟᱜ ᱵᱚᱛᱚᱨ? ᱜᱷᱟᱨᱚᱸᱡᱽ ᱨᱮᱭᱟᱜ, ᱢᱮᱛᱟᱜ ᱢᱮ ᱢᱟᱱᱣᱟ ᱡᱤᱭᱚᱱ ᱨᱮ ᱟᱭᱢᱟ ᱡᱤᱱᱤᱥ, ᱟᱭᱢᱟ ᱡᱤᱱᱤᱥ, ᱚᱠᱟ ᱫᱚ ᱞᱟᱹᱭ ᱛᱮ ᱛᱤᱦᱤᱧ ᱫᱚ ᱚᱱᱟ ᱫᱚ ᱵᱟᱹᱧ ᱪᱟᱵᱟ ᱫᱟᱲᱮ ᱠᱮᱭᱟ᱾ ᱩᱱᱟᱹᱜ ᱡᱤᱱᱤᱥ ᱨᱮᱭᱟᱜ, ᱦᱟᱨᱮᱠ ᱵᱤᱥᱚᱭ ᱨᱮᱭᱟᱜ, ᱦᱟᱨᱮᱠ ᱠᱣᱟᱞᱤᱴᱤ ᱨᱮᱭᱟᱜ ᱵᱚᱛᱚᱨ ᱢᱮᱱᱟᱜᱼᱟ ᱛᱤᱦᱤᱧ᱾ ᱡᱚᱛᱚ ᱥᱮᱫ ᱞᱮᱠᱟᱛᱮ, ᱡᱚᱛᱚ ᱥᱮᱫ, ᱜᱷᱟᱨᱚᱸᱡᱽ ᱨᱮ ᱛᱟᱦᱮᱱ ᱥᱮᱫ ᱞᱮᱠᱟ ᱛᱮᱦᱚᱸ ᱵᱚᱛᱚᱨ ᱢᱮᱱᱟᱜᱼᱟ᱾ ᱡᱩᱫᱤ ᱵᱟᱦᱨᱮ ᱫᱤᱥᱚᱢᱮᱢ ᱪᱟᱞᱟᱜ ᱨᱮᱦᱚᱸ, ᱚᱸᱰᱮ ᱪᱟᱞᱟᱜ ᱥᱮᱫ ᱞᱮᱠᱟ ᱛᱮᱦᱚᱸ ᱵᱚᱛᱚᱨ ᱢᱮᱱᱟᱜᱼᱟ᱾ ᱟᱢ ᱡᱟᱦᱟᱱᱟᱜ ᱟᱹᱜᱩ ᱡᱟᱦᱟᱸ ᱛᱮᱢ ᱪᱟᱞᱟᱜ, ᱚᱸᱰᱮ ᱠᱷᱚᱡ ᱦᱚᱸ ᱵᱚᱛᱚᱨ ᱢᱮᱱᱟᱜᱼᱟ᱾ ᱪᱮᱫᱟᱜ? ᱪᱟᱞᱟᱜ ᱡᱚᱠᱷᱮᱡ ᱯᱟᱥᱮᱡ ᱮᱠᱥᱤᱰᱮᱱᱴ ᱦᱩᱭᱮᱱ ᱛᱟᱢ, ᱯᱟᱥᱮᱡ ᱟᱭᱢᱟ ᱯᱚᱭᱥᱟᱢ ᱟᱹᱜᱩᱭᱮᱫᱟ, ᱚᱸᱰᱮ ᱠᱚ ᱨᱮᱡ ᱠᱮᱫ ᱢᱮᱭᱟ, ᱰᱟᱹᱠᱩ ᱠᱮᱫ ᱢᱮᱭᱟ ᱠᱚ, ᱜᱚᱡ ᱠᱮᱫ ᱢᱮᱭᱟ ᱠᱚ, ᱚᱱᱟ ᱨᱮᱭᱟᱜ ᱵᱚᱛᱚᱨ ᱢᱮᱱᱟᱜ ᱛᱟᱢ᱾ ᱜᱟᱹᱰᱤ ᱛᱮ ᱥᱯᱤᱰ ᱮᱢ ᱪᱟᱞᱟᱜ ᱠᱟᱱᱟ, ᱚᱸᱰᱮ ᱦᱚᱸ ᱮᱠᱥᱤᱰᱮᱱᱴ ᱨᱮᱭᱟᱜ ᱵᱚᱛᱚᱨ ᱢᱮᱱᱟᱜ ᱛᱟᱢ᱾ ᱚᱲᱟᱜ ᱫᱩᱣᱟᱹᱨ ᱡᱩᱫᱤ ᱢᱚᱡᱽ ᱛᱮ ᱵᱟᱢ ᱪᱟᱞᱟᱣ ᱫᱟᱲᱮᱭᱟᱜ ᱠᱟᱱᱟ, ᱪᱤᱠᱟᱛᱮᱧ ᱪᱟᱞᱟᱜᱼᱟ, ᱨᱮᱸᱜᱮᱡᱚᱜᱼᱟ ᱞᱮ, ᱢᱚᱡᱽ ᱛᱮ ᱡᱚᱢ ᱵᱟᱞᱮ ᱧᱟᱢᱟ, ᱚᱱᱟ ᱠᱚ ᱨᱮᱭᱟᱜ ᱵᱚᱛᱚᱨ ᱢᱮᱱᱟᱜ ᱛᱟᱢ᱾ ᱢᱮᱛᱟᱜ ᱢᱮ, ᱟᱭᱢᱟ ᱡᱤᱱᱤᱥ ᱨᱮᱭᱟᱜ ᱛᱮᱦᱮᱧ ᱵᱚᱛᱚᱨ ᱢᱮᱱᱟᱜᱼᱟ᱾ ᱟᱫᱚᱭ ᱢᱮᱱᱫᱟ, ᱤᱥᱥᱚᱨᱮ ᱢᱮᱱᱫᱟ, ᱛᱮᱦᱮᱧ ᱚᱱᱟ ᱵᱚᱛᱚᱨ ᱫᱚ ᱟᱵᱚ ᱪᱤᱠᱟ ᱛᱮᱵᱚᱱ ᱪᱟᱵᱟ ᱫᱟᱲᱮᱭᱟᱜᱼᱟ? ᱚᱱᱟ ᱞᱟᱹᱜᱤᱫ ᱵᱟᱭᱵᱮᱞ ᱟᱵᱚᱭ ᱢᱮᱛᱟ ᱵᱚᱱ ᱠᱟᱱᱟ᱾ ᱥᱚᱱᱚᱛ ᱥᱚᱥᱛᱚᱨ ᱯᱩᱛᱷᱤ ᱵᱟᱭᱵᱮᱞᱮ ᱪᱤᱦᱟᱣᱮᱫ ᱵᱚᱱ ᱠᱟᱱᱟ ᱟᱵᱚ᱾ ᱢᱮᱱᱫᱟᱭ, ᱟᱢ ᱫᱤᱞ ᱟᱠᱟᱱ ᱛᱟᱦᱮᱱ ᱢᱮ ᱟᱨ ᱩᱨᱤᱡ ᱟᱠᱟᱱ ᱛᱟᱦᱮᱱ ᱢᱮ ᱥᱮ ᱛᱤᱸᱜᱩ ᱠᱮᱴᱮᱡ ᱟᱠᱟᱱ ᱛᱟᱦᱮᱱ ᱢᱮ, ᱚᱱᱟ ᱠᱚ ᱛᱩᱞᱩᱡ ᱫᱚ ᱟᱞᱚᱢ ᱵᱚᱛᱚᱨᱚᱜᱼᱟ᱾ ᱚᱱᱟ ᱠᱚ ᱛᱩᱞᱩᱡ ᱫᱚ ᱟᱞᱚᱢ ᱵᱚᱛᱚᱨᱚᱜᱼᱟ ᱥᱮ ᱟᱞᱚᱢ ᱮᱥᱠᱟᱨᱚᱜᱼᱟ᱾ ᱪᱮᱫᱟᱜ ᱛᱮ ᱤᱧ ᱜᱮ ᱤᱥᱥᱚᱨ ᱟᱢ ᱛᱩᱞᱩᱡ ᱥᱮ ᱟᱢ ᱥᱚᱸᱜᱮ ᱥᱚᱸᱜᱮ ᱛᱮ, ᱟᱢ ᱥᱚᱸᱜᱮ ᱥᱚᱸᱜᱮ ᱛᱮ ᱪᱟᱞᱟᱜ ᱤᱡ ᱤᱥᱥᱚᱨ ᱠᱟᱹᱱᱟᱹᱧ᱾ ᱤᱥᱥᱚᱨ ᱱᱚᱰᱮᱭ ᱢᱮᱱᱫᱟ, ᱤᱧ ᱟᱢ ᱥᱚᱸᱜᱮ ᱛᱮ᱾ ᱟᱫᱚ ᱛᱤᱦᱤᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱡᱟᱦᱟᱸ ᱠᱚᱱᱟ ᱜᱮᱢ ᱪᱟᱞᱟᱜ ᱠᱟᱱᱟ, ᱡᱟᱦᱟᱸ ᱢᱚᱡᱽ ᱡᱟᱭᱜᱟ ᱜᱮᱢ ᱪᱟᱞᱟᱜ ᱠᱟᱱᱟ, ᱤᱥᱥᱚᱨ ᱟᱢ ᱛᱩᱞᱩᱡ ᱮ ᱛᱟᱦᱮᱱ ᱠᱟᱱᱟ᱾ ᱟᱫᱚ ᱤᱥᱥᱚᱨ ᱛᱩᱞᱩᱡ ᱡᱩᱫᱤ ᱟᱢᱟᱜ ᱥᱚᱝᱜᱚᱛᱤ ᱢᱚᱡᱽ ᱢᱮᱱᱟᱜ ᱠᱷᱟᱡ, ᱛᱚᱱᱚᱞ ᱡᱩᱫᱤ ᱢᱚᱡᱽ ᱛᱮ ᱡᱚᱲᱟᱣ ᱟᱠᱟᱱ ᱠᱷᱟᱡ, ᱤᱥᱥᱚᱨ ᱫᱚ ᱟᱢ ᱛᱩᱞᱩᱡ ᱮ ᱛᱟᱦᱮᱱ ᱠᱟᱱᱟ ᱟᱨ ᱟᱢᱮ ᱜᱚᱲᱚᱣᱟᱢ ᱠᱟᱱᱟ, ᱟᱢᱮ ᱟᱹᱭᱩᱨᱮᱫ ᱢᱮ ᱠᱟᱱᱟ᱾ ᱛᱚᱵᱮ ᱛᱤᱦᱤᱧ ᱱᱚᱣᱟ ᱠᱚ ᱠᱟᱛᱷᱟ ᱫᱤᱥᱟᱹ ᱠᱟᱛᱮ ᱟᱢ ᱱᱚᱣᱟ ᱫᱷᱟᱹᱨᱛᱤ ᱛᱟᱲᱟᱢ ᱴᱩᱰᱟᱹᱝ ᱦᱩᱭᱩᱜ ᱛᱟᱢᱟ᱾ ᱤᱥᱥᱚᱨ ᱨᱮᱱ ᱢᱤᱫᱴᱮᱡ ᱜᱩᱛᱤ, ᱢᱮᱛᱟᱜ ᱢᱮ ᱫᱟᱣᱩᱫ, ᱟᱡ ᱚᱱᱟ ᱥᱮᱨᱮᱧ ᱠᱚ ᱯᱩᱛᱷᱤ ᱨᱮᱭ ᱢᱮᱱᱫᱟ, ᱚᱱᱟ ᱫᱚᱵᱚᱱ ᱧᱟᱢ ᱠᱮᱭᱟ ᱥᱮᱨᱮᱧ ᱠᱚ ᱯᱩᱛᱷᱤ 56 ᱦᱟᱹᱴᱤᱧ ᱟᱨ ᱯᱟᱲᱦᱟᱣ ᱛᱮᱫ ᱫᱚ 3 ᱠᱟᱹᱞᱤ, ᱚᱸᱰᱮ ᱢᱮᱱᱫᱟ, "जब मैं डरता हूँ, तो मैं आपसे भरोसा करता हूँ। जब मैं डरता हूँ, तो मैं आप पर भरोसा करता हूँ।" ᱤᱥᱥᱚᱨᱮ ᱢᱮᱛᱟᱭ ᱠᱟᱱᱟ, "ᱛᱤᱱᱨᱮ ᱤᱧᱤᱧ ᱵᱚᱛᱚᱨᱚᱜ ᱠᱟᱱᱟ, ᱛᱚᱵᱮ ᱤᱧ ᱫᱚ ᱟᱢ ᱨᱮᱧ ᱵᱷᱚᱨᱥᱟᱜ ᱠᱟᱱᱟ᱾" ᱪᱮᱫ ᱟᱢ ᱟᱢᱟᱜ ᱡᱤᱭᱚᱱ ᱨᱮ ᱚᱱᱠᱟᱢ ᱢᱮᱱᱫᱟ? ᱡᱟᱦᱟᱸ ᱛᱤᱥ ᱚᱱᱠᱟᱢ ᱦᱩᱫᱤᱥ ᱞᱮᱜᱟᱣ ᱠᱟᱜᱼᱟ, "ᱮ ᱤᱥᱥᱚᱨ ᱵᱟᱵᱟ, ᱛᱤᱱᱨᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱡᱷᱚᱜᱽᱲᱟ ᱡᱷᱚᱧᱡᱚᱴ ᱠᱷᱚᱡ ᱤᱧᱤᱧ ᱵᱚᱛᱚᱨᱚᱜ ᱠᱟᱱᱟ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱢᱩᱥᱠᱤᱞᱟᱜ ᱠᱷᱚᱡ, ᱨᱩᱣᱟᱹ ᱦᱟᱹᱥᱩ ᱠᱷᱚᱡ ᱤᱧ ᱨᱮ ᱵᱚᱛᱚᱨ ᱦᱤᱡᱩᱜ ᱠᱟᱱᱟ, ᱩᱱᱨᱮ ᱟᱢ ᱨᱮᱜᱤᱧ ᱵᱷᱚᱨᱥᱟᱜ ᱠᱟᱱᱟ"? ᱚᱱᱠᱟᱢ ᱢᱮᱱ ᱠᱟᱜᱼᱟ ᱥᱮ ᱵᱟᱝ ᱛᱮᱦᱮᱧ? ᱚᱱᱠᱟᱢ ᱟᱸᱜᱚᱪ ᱠᱟᱜᱼᱟ ᱥᱮ ᱵᱟᱝ ᱛᱮᱦᱮᱧ? ᱡᱩᱫᱤ ᱛᱮᱦᱮᱧᱮᱢ ᱟᱸᱜᱚᱪ ᱠᱟᱜ ᱠᱷᱟᱡ, ᱟᱹᱰᱤ ᱵᱮᱥ ᱜᱮ, ᱟᱹᱰᱤ ᱱᱟᱯᱟᱭ ᱜᱮᱭᱟ, ᱟᱢᱟᱜ ᱡᱤᱭᱚᱱ ᱫᱚ ᱟᱹᱰᱤ ᱵᱷᱟᱜᱮ ᱜᱮᱭᱟ᱾ ᱟᱨ ᱛᱮᱦᱮᱧ ᱫᱷᱟᱹᱵᱤᱡ ᱡᱩᱫᱤ ᱮᱴᱟᱜ ᱮᱴᱟᱜ ᱦᱩᱫᱤᱥ ᱨᱮᱜᱮ ᱢᱮᱱᱟᱢᱟ, ᱡᱩᱫᱤ ᱟᱢᱟᱜ ᱡᱤᱭᱚᱱ ᱨᱮ ᱵᱚᱛᱚᱨ ᱦᱤᱡᱩᱜ ᱠᱟᱱᱟ, ᱢᱮᱱᱠᱷᱟᱡ ᱥᱟᱦᱟᱨᱟ ᱫᱚ, ᱢᱮᱛᱟᱜ ᱢᱮ, ᱜᱚᱲᱚ ᱫᱚ ᱮᱴᱟᱜ ᱠᱚ ᱴᱷᱮᱱ ᱮᱢ ᱠᱷᱚᱡᱚᱜ ᱠᱟᱱᱟ᱾ ᱤᱥᱥᱚᱨ ᱴᱷᱮᱡ ᱵᱟᱝ ᱫᱤᱥᱟᱹ ᱠᱟᱛᱮ, ᱤᱥᱥᱚᱨ ᱴᱷᱮᱡ ᱵᱟᱝ ᱱᱮᱦᱚᱨ ᱠᱟᱛᱮ, ᱮᱴᱟᱜ ᱢᱟᱱᱣᱟ ᱠᱚ ᱴᱷᱮᱡ ᱟᱥ ᱮᱢ ᱫᱚᱦᱚᱭᱮᱫᱟ᱾ ᱢᱮᱱᱫᱟᱭ ᱥᱨᱟᱯᱤᱛ ᱜᱮᱭᱟᱭ, ᱢᱮᱱᱫᱟᱭ ᱥᱨᱟᱯᱟᱱ ᱜᱮᱭᱟᱭ ᱩᱱᱤ ᱦᱚᱲ ᱫᱚ ᱚᱠᱚᱭ ᱢᱟᱱᱣᱟ ᱨᱮ ᱵᱷᱚᱨᱥᱟᱜ ᱠᱟᱱ᱾ ᱫᱩᱠ ᱟᱨ ᱛᱟᱠᱞᱤᱯ ᱨᱮ, ᱠᱚᱥᱴᱚ ᱟᱨ ᱦᱟᱨᱚᱱ ᱨᱮ, ᱢᱩᱥᱠᱤᱞ ᱟᱨ ᱮᱥᱠᱟᱨ ᱨᱮ ᱢᱟᱱᱣᱟ ᱨᱮ ᱵᱟᱝ ᱵᱷᱚᱨᱥᱟᱜ ᱦᱩᱭᱩᱜᱼᱟ᱾ ᱦᱮᱸ, ᱵᱷᱚᱨᱥᱟ ᱫᱚ ᱡᱟᱹᱨᱩᱲ ᱜᱮᱭᱟ, ᱢᱮᱱᱠᱷᱟᱱ ᱡᱚᱛᱚ ᱠᱷᱚᱡ ᱢᱟᱲᱟᱝ ᱨᱮᱫᱚ ᱤᱥᱥᱚᱨ ᱨᱮ ᱵᱷᱚᱨᱥᱟᱜ ᱦᱩᱭᱩᱜᱼᱟ᱾ ᱟᱫᱚ ᱟᱵᱚ ᱟᱰᱮ ᱯᱟᱥᱮ ᱨᱮᱱ ᱟᱹᱰᱤ ᱢᱚᱡᱽ, ᱡᱟᱦᱟᱸᱭ ᱛᱩᱞᱩᱡ ᱢᱚᱡᱽ ᱨᱤᱞᱮᱥᱚᱱ ᱵᱚᱱ ᱫᱚᱦᱚ ᱠᱟᱜᱼᱟ, ᱢᱚᱡᱽ ᱵᱮᱵᱚᱦᱟᱨ ᱵᱚᱱ ᱫᱚᱦᱚ ᱠᱟᱜᱼᱟ, ᱟᱯᱱᱟᱨ ᱨᱮᱱ ᱵᱚᱭᱦᱟ ᱨᱮᱢ ᱵᱷᱚᱨᱥᱟ ᱫᱟᱲᱮᱭᱟᱜᱼᱟ, ᱥᱮ ᱟᱰᱮ ᱯᱟᱥᱮ ᱨᱮᱱ ᱦᱚᱸᱢ ᱵᱷᱚᱨᱥᱟ ᱫᱟᱲᱮᱭᱟᱜᱼᱟ, ᱢᱮᱱᱠᱷᱟᱱ ᱵᱟᱹᱲᱛᱤ ᱫᱚ ᱤᱥᱥᱚᱨ ᱨᱮ ᱛᱮᱦᱮᱧ ᱵᱷᱚᱨᱥᱟ, ᱢᱟᱲᱟᱝ ᱨᱮ ᱵᱷᱚᱨᱥᱟᱜ ᱢᱮ, ᱛᱚᱵᱮ ᱟᱢᱟᱜ ᱡᱤᱭᱚᱱ ᱫᱚ ᱢᱚᱡᱽ ᱜᱮᱭ ᱫᱚᱦᱚᱭ ᱛᱟᱢᱟ᱾ ᱟᱨ ᱚᱱᱮ ᱚᱱᱠᱟ ᱢᱚᱡᱽ ᱮ ᱫᱚᱦᱚᱭ ᱛᱟᱢᱟ, ᱪᱮᱫ ᱞᱮᱠᱟ ᱡᱟᱦᱟᱱᱟᱜ ᱡᱤᱱᱤᱥ ᱨᱮ ᱥᱮ ᱫᱟᱜ ᱵᱚᱱ ᱫᱚᱦᱚᱭᱮᱫᱟ, ᱟᱫᱚ ᱟᱹᱰᱤ ᱢᱚᱡᱽ ᱥᱩᱨᱚᱠᱪᱷᱤᱛ ᱛᱟᱦᱮᱱ ᱠᱟᱱᱟ, ᱥᱮ ᱵᱚᱱ ᱵᱷᱚᱨᱟᱣ ᱫᱚᱦᱚ ᱠᱟᱜ ᱠᱟᱱᱟ, ᱥᱮ ᱜᱷᱟᱲᱟ ᱨᱮ, ᱥᱮ ᱞᱚᱴᱟ ᱨᱮ, ᱥᱮ ᱡᱟᱦᱟᱱᱟᱜ ᱚᱱᱠᱟ ᱧᱩᱣᱟᱜ ᱡᱤᱱᱤᱥ ᱨᱮ ᱚᱠᱟ ᱫᱟᱜ ᱵᱚᱱ ᱫᱩᱞ ᱫᱚᱦᱚ ᱠᱟᱜ ᱠᱷᱟᱱ ᱥᱩᱨᱚᱠᱪᱷᱤᱛ ᱛᱟᱦᱮᱱ ᱠᱟᱱᱟ, ᱵᱟᱭ ᱟᱹᱛᱩ ᱦᱚᱪᱚᱣᱟᱜ ᱠᱟᱱᱟ, ᱵᱟᱝ ᱧᱩᱨᱩᱜ ᱠᱟᱱᱟ᱾ ᱚᱱᱮ ᱚᱱᱠᱟ ᱜᱮ ᱟᱢᱟᱜ ᱡᱤᱭᱚᱱ ᱦᱚᱸ ᱱᱚᱣᱟ ᱫᱷᱟᱹᱨᱛᱤ ᱨᱮᱭ ᱫᱚᱦᱚᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱨᱮᱭᱟᱜ ᱢᱚᱛᱞᱚᱵ ᱛᱮᱦᱮᱧ ᱟᱢ ᱵᱩᱡᱷᱟᱹᱣ ᱦᱩᱭᱩᱜ ᱛᱟᱢᱟ᱾ ᱦᱩᱭ ᱫᱟᱲᱮᱭᱟᱜᱼᱟ ᱱᱚᱣᱟ ᱵᱷᱤᱰᱤᱭᱳ ᱧᱮᱞ ᱠᱟᱛᱮ ᱢᱤᱫ ᱜᱷᱟᱹᱲᱤ ᱛᱮ ᱵᱟᱢ ᱵᱩᱡᱷᱟᱹᱣ ᱮᱫᱟ, ᱠᱟᱞᱟᱝ ᱰᱚᱞᱟᱝ ᱮᱢ ᱦᱩᱫᱤᱥ ᱞᱮᱜᱟᱭᱮᱫᱟ, ᱢᱤᱫ ᱫᱚᱢ ᱨᱮᱫᱚ ᱵᱟᱝ ᱵᱩᱡᱷᱟᱹᱣ ᱫᱟᱲᱮᱭᱟᱜᱼᱟ᱾ ᱥᱟᱹᱨᱤᱜᱮ ᱤᱥᱥᱚᱨᱟᱜ ᱠᱟᱛᱷᱟ ᱟᱢ ᱦᱚᱸ ᱯᱟᱲᱦᱟᱣ ᱨᱮᱭᱟᱜ ᱠᱩᱨᱩᱢᱩᱴᱩᱭ ᱢᱮ, ᱵᱩᱡᱷᱟᱹᱣ ᱨᱮᱭᱟᱜ ᱠᱩᱨᱩᱢᱩᱴᱩᱭ ᱢᱮ᱾ ᱟᱢᱟᱜ ᱡᱤᱭᱚᱱ ᱨᱮ ᱥᱟᱹᱨᱤᱜᱮ ᱤᱥᱥᱚᱨ ᱵᱷᱚᱨ ᱟᱨ ᱥᱟᱹᱦᱟᱹᱭ ᱟᱹᱜᱩᱭᱟ, ᱤᱥᱥᱚᱨᱮ ᱟᱹᱭᱩᱨ ᱢᱮᱭᱟ ᱟᱢ᱾ ᱡᱩᱫᱤ ᱟᱨᱦᱚᱸ ᱵᱷᱤᱰᱤᱭᱳ ᱠᱚ ᱵᱟᱹᱲᱛᱤ ᱧᱮᱞ ᱥᱟᱱᱟᱭᱮᱫ ᱢᱮ ᱠᱷᱟᱡ, ᱢᱟ ᱱᱚᱣᱟ ᱥᱟᱵᱥᱠᱨᱟᱭᱤᱵ ᱛᱟᱢ, ᱟᱨ ᱡᱟᱣᱜᱮ ᱱᱚᱣᱟ ᱵᱷᱤᱰᱤᱭᱳ ᱠᱚ ᱟᱢᱮᱢ ᱧᱟᱢᱟ ᱟᱨᱮᱢ ᱵᱩᱡᱷᱟᱹᱣ ᱫᱟᱲᱮᱭᱟᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱛᱤᱦᱤᱧ ᱢᱳᱵᱟᱭᱤᱞ ᱨᱮᱭᱟᱜ, ᱤᱱᱴᱟᱨᱱᱮᱴ ᱨᱮᱭᱟᱜ ᱥᱚᱢᱚᱭ ᱟᱨ ᱚᱠᱛᱮ ᱠᱟᱱᱟ, ᱥᱳᱥᱟᱞ ᱢᱤᱰᱤᱭᱟ ᱨᱮᱭᱟᱜ ᱥᱚᱢᱚᱭ ᱟᱨ ᱚᱠᱛᱮ ᱠᱟᱱᱟ᱾ ᱢᱳᱵᱟᱭᱤᱞ ᱡᱷᱤᱡ ᱛᱚᱨᱟ ᱟᱭᱢᱟ ᱵᱷᱤᱰᱤᱭᱳᱢ ᱧᱟᱢᱟ ᱟᱢ᱾ ᱟᱭᱢᱟ ᱨᱚᱠᱚᱢᱟᱜ ᱮᱢ ᱧᱟᱢᱟ᱾ ᱢᱮᱱᱠᱷᱟᱱ ᱛᱮᱦᱮᱧ ᱦᱩᱫᱤᱥ ᱟᱨ ᱜᱟᱱᱰᱚᱱ ᱞᱮᱜᱟᱭ ᱢᱮ, ᱛᱮᱦᱮᱧ ᱟᱢᱟᱜ ᱡᱤᱭᱚᱱ ᱞᱟᱹᱜᱤᱫ, ᱚᱠᱟ ᱫᱚ ᱱᱚᱣᱟ ᱫᱷᱟᱹᱨᱛᱤ ᱵᱟᱹᱜᱤ ᱛᱟᱭᱚᱢ ᱢᱤᱫᱴᱮᱡ ᱟᱨᱦᱚᱸ ᱡᱤᱭᱚᱱ ᱢᱮᱱᱟᱜ, ᱩᱱ ᱦᱟᱹᱵᱤᱡ ᱚᱠᱚᱭ ᱦᱚᱨᱮ ᱩᱫᱩᱜ ᱟᱢ ᱠᱟᱱᱟ? ᱥᱮ ᱚᱱᱟ ᱴᱷᱟᱹᱭ ᱛᱮ ᱪᱟᱞᱟᱜ ᱞᱟᱹᱜᱤᱫ ᱚᱠᱟ ᱠᱚ ᱦᱚᱛᱮ ᱛᱮ ᱛᱮᱦᱮᱧ ᱟᱢ ᱫᱚ ᱚᱱᱟ ᱟᱹᱠᱤᱞ ᱟᱨ ᱵᱩᱫᱽᱫᱷᱤᱢ ᱧᱟᱢᱟ, ᱥᱮ ᱢᱤᱫᱴᱮᱡ ᱪᱮᱪᱮᱫ ᱥᱮ ᱢᱤᱫᱴᱮᱡ ᱢᱟᱨᱜᱚᱫᱚᱨᱥᱚᱱ ᱟᱢᱮᱢ ᱧᱟᱢᱟ? ᱱᱚᱣᱟ ᱵᱟᱵᱚᱛ ᱨᱮᱢ ᱦᱩᱫᱤᱥ ᱠᱟᱜᱼᱟ ᱥᱮ ᱵᱟᱝ? ᱡᱩᱫᱤ ᱟᱢ ᱴᱷᱮᱡ ᱦᱚᱸ ᱟᱹᱛ ᱟᱨ ᱚᱠᱛᱮ ᱢᱮᱱᱟᱜ ᱠᱷᱟᱡ, ᱟᱢ ᱦᱩᱫᱤᱥ ᱢᱮ ᱟᱨ ᱜᱟᱱᱰᱚᱱ ᱢᱮ, ᱟᱨ ᱢᱤᱫ ᱢᱚᱱ ᱛᱮ ᱛᱮᱦᱮᱧ ᱠᱚᱭ ᱡᱚᱝ ᱵᱮᱱ᱾ ᱟᱵᱮᱱ ᱡᱩᱨᱤ ᱯᱟᱹᱨᱤᱣᱟᱜ ᱡᱤᱭᱚᱱ ᱨᱮ, ᱟᱵᱮᱱ ᱨᱮᱱ ᱜᱚ ᱵᱟᱵᱟᱣᱟᱜ ᱡᱤᱭᱚᱱ ᱨᱮ, ᱟᱢ ᱨᱮᱱ ᱜᱤᱫᱽᱨᱟᱹ ᱠᱚᱨᱮ ᱤᱥᱥᱚᱨ ᱟᱭᱢᱟ ᱵᱷᱚᱨ ᱟᱨ ᱥᱟᱹᱦᱟᱹᱭ ᱟᱹᱜᱩᱭᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱡᱩᱫᱤ ᱟᱢᱟᱜ ᱡᱟᱦᱟᱱᱟᱜ ᱱᱮᱦᱚᱨ ᱢᱮᱱᱟᱜ ᱠᱷᱟᱡ, ᱧᱮᱞᱚᱜ ᱠᱟᱱ ᱱᱚᱢᱵᱚᱨ ᱨᱮ ᱟᱢ ᱦᱚᱸ ᱥᱚᱢᱯᱚᱨᱠ ᱢᱮ, ᱟᱨ ᱟᱢᱮᱢ ᱵᱟᱰᱟᱭ ᱫᱟᱲᱮᱭᱟᱜᱼᱟ ᱱᱚᱣᱟ ᱴᱤᱢ ᱨᱮ ᱪᱮᱫ ᱞᱮᱠᱟᱢ ᱥᱮᱞᱮᱫᱚᱜᱼᱟ, ᱟᱨ ᱟᱢᱟᱜ ᱱᱮᱦᱚᱨ ᱠᱚᱢ ᱫᱚᱦᱚ ᱫᱟᱲᱮᱭᱟᱜᱼᱟ᱾ ᱪᱮᱫᱟᱜ ᱛᱮ ᱵᱤᱱᱟᱹ ᱠᱚᱭ ᱡᱚᱝ ᱛᱮ, ᱵᱤᱱᱟᱹ ᱱᱮᱦᱚᱨ ᱛᱮ ᱛᱮᱦᱮᱧ ᱵᱟᱧᱪᱟᱣ ᱫᱚ ᱢᱩᱥᱠᱤᱞ ᱜᱮᱭᱟ ᱵᱚᱭᱦᱟ᱾ ᱱᱚᱣᱟ ᱫᱷᱟᱹᱨᱛᱤ ᱛᱟᱲᱟᱢ ᱴᱩᱰᱟᱹᱝ ᱫᱚ ᱚᱱᱠᱟᱱᱟᱜ ᱠᱟᱱᱟ, ᱪᱮᱫ ᱞᱮᱠᱟ ᱥᱟᱹᱨᱩ ᱥᱟᱠᱟᱢ ᱨᱮ ᱫᱟᱜ ᱛᱟᱦᱮᱱ ᱠᱟᱱ ᱚᱠᱟ ᱥᱮᱫ ᱧᱩᱨᱩᱜᱼᱟ, ᱚᱱᱮ ᱚᱱᱠᱟ ᱠᱟᱱᱟ ᱢᱟᱱᱣᱟ ᱡᱤᱭᱚᱱ᱾ ᱵᱤᱱᱟᱹ ᱤᱥᱥᱚᱨ ᱵᱮᱜᱚᱨ ᱱᱚᱣᱟ ᱫᱷᱟᱹᱨᱛᱤᱢ ᱛᱟᱲᱟᱢᱟ, ᱛᱚᱵᱮ ᱢᱤᱫ ᱜᱷᱟᱹᱲᱤ ᱛᱮᱢ ᱧᱩᱨᱩᱜᱼᱟ ᱚᱠᱟ ᱥᱮᱫ ᱪᱚ, ᱟᱢᱟᱜ ᱟᱛᱟ ᱯᱟᱛᱟ ᱵᱟᱝ ᱛᱟᱦᱮᱱᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱯᱟᱥᱮᱧ ᱟᱥᱚᱜ ᱠᱟᱱᱟ ᱱᱚᱣᱟ ᱵᱷᱤᱰᱤᱭᱳ ᱧᱮᱞ ᱠᱟᱛᱮ ᱡᱚᱛᱚᱢ ᱵᱟᱰᱟᱭ ᱠᱟᱜᱼᱟ᱾ ᱟᱨ ᱢᱤᱫ ᱫᱚᱢ ᱧᱮᱞ ᱢᱮ, ᱚᱞ ᱫᱚᱦᱚ ᱠᱟᱢ ᱚᱱᱟ ᱠᱟᱹᱞᱤ ᱠᱚ ᱚᱠᱟ ᱛᱮᱦᱮᱧ ᱞᱟᱹᱭ ᱦᱩᱭ ᱠᱟᱱ᱾ ᱤᱥᱥᱚᱨ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ, ᱟᱢ ᱛᱩᱞᱩᱡ ᱮ ᱛᱟᱦᱮᱱ ᱢᱟ᱾ ᱢᱟ ᱤᱧᱟᱹᱜ ᱢᱚᱱ ᱚᱱᱛᱚᱨ ᱠᱷᱚᱡ ᱟᱯᱮ ᱡᱚᱛᱚ ᱠᱚ ᱡᱤᱥᱩ ᱢᱟᱨᱟᱝ ᱡᱚᱭ ᱢᱟᱥᱤ ᱠᱤ᱾